ᱡᱚᱦᱟᱨ, ᱤᱧ ᱠᱩᱱᱟᱹᱢᱤ ᱥᱚᱨᱮᱱ᱾ ᱥᱟᱱᱟᱢ ᱠᱚᱜᱮ ᱥᱟᱹᱜᱩᱱ ᱥᱮᱛᱟᱜ ᱥᱟᱶᱛᱮ ᱥᱟᱹᱜᱩᱱ ᱫᱟᱨᱟᱢ ᱴᱨᱟᱭᱤᱵᱽ ᱴᱤᱵᱷᱤ ᱨᱮᱱᱟᱜ ᱵᱟᱹᱥᱤᱭᱟᱹᱢ ᱵᱮᱣᱨᱟ ᱠᱷᱚᱵᱚᱨ ᱟᱠᱷᱲᱟ ᱨᱮ᱾ ᱯᱩᱭᱞᱩ ᱨᱮᱵᱚᱱ ᱧᱮᱞᱟ ᱛᱮᱦᱮᱧᱟᱜ ᱦᱮᱰᱞᱟᱭᱤᱱᱥ ᱠᱚ᱾ ᱰᱚᱠᱴᱚᱨᱥ ᱫᱚ ᱟᱵᱚ ᱠᱚᱨᱮᱱ ᱪᱟᱸᱫᱚ ᱵᱟᱨᱟᱵᱟᱨᱤ ᱠᱟᱱᱟ ᱠᱚ᱾ ᱰᱚᱠᱴᱚᱨᱥ ᱰᱮ ᱞᱟᱥᱟᱨᱦᱮᱫ ᱛᱮ ᱱᱚᱣᱟ ᱠᱟᱛᱷᱟ ᱞᱟᱹᱭ ᱠᱮᱫᱟᱭ ᱢᱟᱨᱟᱝ ᱢᱚᱱᱛᱨᱤ ᱱᱚᱨᱮᱱᱫᱨᱚ ᱢᱳᱫᱤ᱾ ᱠᱳᱞᱠᱟᱛᱟ ᱯᱷᱮᱠ ᱵᱷᱮᱠᱥᱤᱱᱮᱥᱚᱱ ᱢᱟᱢᱞᱟ ᱨᱮᱱᱟᱜ ᱨᱤᱯᱳᱨᱴ ᱥᱩᱵᱷᱮᱱᱫᱩ ᱚᱫᱷᱤᱠᱟᱨᱤ ᱛᱟᱞᱢᱟ ᱥᱚᱨᱠᱟᱨᱮ ᱮᱢᱟᱫᱮᱭᱟ᱾ ᱫᱤᱞᱞᱤ ᱨᱮ ᱛᱮᱦᱮᱧ ᱥᱩᱵᱷᱮᱱᱫᱩ ᱧᱟᱯᱟᱢᱟᱭ ᱡᱮᱯᱤ ᱱᱟᱰᱰᱟ ᱥᱟᱞᱟᱜ᱾ ᱳᱭᱮᱥᱴ ᱵᱮᱝᱜᱚᱞ ᱯᱷᱮᱠ ᱵᱷᱮᱠᱥᱤᱱᱮᱥᱚᱱ ᱢᱟᱢᱞᱟ ᱨᱮ ᱯᱚᱱᱚᱛ ᱨᱮᱱ ᱢᱟᱨᱟᱝ ᱢᱟᱨᱟᱝ ᱟᱹᱜᱩᱣᱟᱱ ᱠᱚ ᱪᱮᱛᱟᱱ ᱨᱮ ᱢᱚᱢᱚᱛᱟ ᱥᱚᱨᱠᱟᱨ ᱞᱟᱜᱟᱣ ᱠᱮᱫᱟᱭ ᱟᱨᱳᱯ᱾ ᱳᱰᱤᱥᱟ ᱯᱚᱱᱚᱛ ᱨᱮᱱᱟᱜ ᱩᱛᱱᱟᱹᱣ ᱠᱟᱹᱢᱤ ᱦᱚᱨᱟ ᱨᱮᱱᱟᱜ ᱭᱳᱡᱽᱱᱟ ᱵᱮᱱᱟᱣ ᱨᱮ ᱡᱚᱛᱚ ᱜᱟᱛᱟᱠ ᱥᱮᱞᱮᱫ ᱡᱟᱹᱨᱩᱲ ᱠᱟᱱᱟ, ᱞᱟᱹᱭ ᱠᱮᱫᱟᱭ ᱳᱰᱤᱥᱟ ᱥᱤᱨᱟᱹ ᱢᱚᱱᱛᱨᱤ ᱱᱚᱵᱤᱱ ᱯᱟᱴᱱᱟᱭᱮᱠ᱾ ᱡᱷᱟᱲᱠᱷᱚᱸᱰ ᱨᱮᱱᱟᱜ ᱵᱳᱠᱟᱨᱳ ᱨᱮ ᱚᱞ ᱤᱱᱰᱤᱭᱟ ᱥᱟᱱᱛᱟᱞᱤ ᱮᱰᱩᱠᱮᱥᱚᱱ ᱠᱟᱣᱩᱱᱥᱤᱞ ᱨᱮᱱᱟᱜ ᱟᱥᱲᱟ ᱨᱮ ᱚᱞᱪᱤᱠᱤ ᱛᱮ ᱯᱟᱲᱦᱟᱣ ᱠᱟᱹᱢᱤ ᱦᱚᱨᱟ ᱛᱮᱦᱮᱧ ᱠᱷᱚᱱ ᱮᱛᱚᱦᱚᱵ ᱮᱱᱟ᱾ ᱱᱤᱛ ᱵᱚᱱ ᱧᱮᱞᱟ ᱱᱤᱛ ᱫᱷᱟᱹᱵᱤᱡ ᱛᱮ ᱦᱮᱡ ᱥᱮᱴᱮᱨ ᱟᱠᱟᱱ ᱛᱮᱦᱮᱧᱟᱜ ᱥᱟᱢᱮᱞᱟᱭ ᱠᱷᱚᱵᱚᱨ ᱠᱚ᱾ ᱰᱚᱠᱴᱚᱨᱥ ᱫᱚ ᱟᱵᱚ ᱠᱚᱨᱮᱱ ᱪᱟᱸᱫᱚ ᱵᱟᱨᱟᱵᱟᱨᱤ ᱠᱟᱱᱟ ᱠᱚ᱾ ᱢᱟᱨᱟᱝ ᱢᱚᱱᱛᱨᱤ ᱱᱚᱨᱮᱱᱫᱨᱚ ᱢᱳᱫᱤ ᱰᱚᱠᱴᱚᱨᱥ ᱰᱮ ᱞᱟᱥᱟᱨᱦᱮᱫ ᱛᱮ ᱱᱚᱣᱟ ᱠᱟᱛᱷᱟ ᱦᱚᱞᱟᱭ ᱞᱟᱹᱭ ᱟᱠᱟᱫᱟ᱾ ᱥᱟᱶᱛᱮ ᱩᱱᱤ ᱟᱨᱦᱚᱸᱭ ᱞᱟᱹᱭ ᱟᱠᱟᱫᱟ ᱡᱮ ᱱᱚᱣᱟ ᱠᱳᱨᱳᱱᱟ ᱟᱡᱟᱨ ᱨᱮᱱᱟᱜ ᱢᱩᱦᱤᱢ ᱵᱮᱲᱟ ᱨᱮ ᱥᱟᱱᱟᱢ ᱰᱚᱠᱴᱚᱨ ᱠᱚ ᱟᱵᱚ ᱵᱟᱧᱪᱟᱣ ᱞᱟᱹᱜᱤᱫ ᱛᱮ ᱥᱤᱧ ᱧᱤᱫᱟᱹ ᱠᱚ ᱠᱟᱹᱢᱤ ᱠᱟᱱᱟ᱾ आप सभी को नेशनल डॉक्टर्स डे की अनेक अनेक शुभकामनाएं। डॉक्टर बीसी रॉय जी की स्मृति में मनाया जाने वाला ये दिन हमारे डॉक्टर्स के, हमारी मेडिकल फ्रेटर्निटी के उच्चतम आदर्शों का प्रतीक है। खास तौर पर पिछले 1.5 साल में हमारे डॉक्टर्स ने जिस तरह देशवासियों की सेवा की है, वो अपने आप में एक मिसाल है। मैं 130 करोड़ देशवासियों की ओर से देश के सभी डॉक्टर्स को धन्यवाद देता हूं, आभार प्रकट करता हूं। साथियों, आज जब देश कोरोना से इतनी बड़ी जंग लड़ रहा है, तो डॉक्टर्स ने दिन रात मेहनत करके लाखों लोगों का जीवन बचाया। ᱳᱭᱮᱥᱴ ᱵᱮᱝᱜᱚᱞ ᱨᱤᱱ ᱵᱤᱡᱮᱯᱤ ᱟᱹᱜᱩᱣᱟᱹᱱ ᱥᱩᱵᱷᱮᱱᱫᱩ ᱚᱫᱷᱤᱠᱟᱨᱤ ᱢᱚᱢᱚᱛᱟ ᱵᱟᱱᱟᱨᱡᱤᱭᱟᱜ ᱥᱚᱨᱠᱟᱨ ᱪᱮᱛᱟᱱ ᱨᱮ ᱵᱷᱮᱠᱥᱤᱱᱮᱥᱚᱱ ᱤᱫᱤ ᱠᱟᱛᱮ ᱟᱨᱳᱯ ᱮ ᱞᱟᱜᱟᱣ ᱟᱠᱟᱫᱟ ᱡᱮ ᱯᱚᱱᱚᱛ ᱥᱚᱨᱠᱟᱨ ᱦᱚᱲ ᱠᱚ ᱵᱮᱱᱵᱷᱮᱠᱥ ᱯᱳᱨᱴᱟᱞ ᱨᱮ ᱠᱳᱣᱤᱱ ᱵᱷᱮᱠᱥᱤᱱ ᱮᱢᱟ ᱠᱚ ᱨᱮᱱᱟᱜ ᱯᱳᱨᱴᱟᱞ ᱮ ᱛᱮᱭᱟᱨ ᱟᱠᱟᱫᱟ ᱯᱚᱱᱚᱛ ᱥᱚᱨᱠᱟᱨ, ᱟᱨ ᱱᱚᱣᱟ ᱫᱚ ᱵᱟᱝ ᱵᱩᱜᱤᱭᱟ᱾ ᱥᱟᱶᱛᱮ ᱥᱩᱵᱷᱮᱱᱫᱩ ᱚᱫᱷᱤᱠᱟᱨᱤ ᱯᱷᱮᱠ ᱵᱷᱮᱠᱥᱤᱱᱮᱥᱚᱱ ᱢᱟᱢᱞᱟ ᱞᱟᱹᱜᱤᱫ ᱛᱟᱞᱢᱟ ᱥᱚᱨᱠᱟᱨ ᱴᱷᱮᱱ ᱨᱤᱯᱳᱨᱴ ᱦᱚᱸᱭ ᱮᱢ ᱟᱠᱟᱫᱟ᱾ ᱫᱤᱞᱞᱤ ᱨᱮ ᱛᱮᱦᱮᱧ ᱥᱩᱵᱷᱮᱱᱫᱩ ᱚᱫᱷᱤᱠᱟᱨᱤ ᱵᱤᱡᱮᱯᱤ ᱯᱨᱮᱥᱤᱰᱮᱱᱴ ᱡᱮᱯᱤ ᱱᱟᱰᱰᱟ ᱥᱟᱞᱟᱜ ᱦᱚᱸᱭ ᱧᱟᱯᱟᱢᱟ ᱱᱚᱣᱟ ᱤᱫᱤ ᱠᱟᱛᱮ᱾ मेरा सीरियस एलिगेशन है, पूरा देश में एक ही ऐप, कोविन का ऐप से वैक्सीनेशन का पोर्टल चल रहा है, लेकिन बंगाल गवर्नमेंट अपनी दूसरा एक ऐप लगा दिया, बेनवैक्स। मैं कंप्लेन किया, मंत्री जी ने मेरा कंप्लेन लेकर इंक्वायरी करने का ऑर्डर भी दे दिया। मिनिस्टर जी ने मुझे बताया कि दो स्टेट ने इस तरीका से कार्रवाई किया था, छत्तीसगढ़ और दूसरा एक स्टेट। उसमें सेंट्रल गवर्नमेंट ने तुरंत कार्रवाई किया, बंद करा दिया। ये इलीगल है, ये इसका परमिशन नहीं है। देखिए, ममता बनर्जी स्टेट का चीफ मिनिस्टर, हेल्थ मिनिस्टर है, उसका पास पुलिस इन्वेस्टिगेशन पूरा के पूरा है। सब मामला में राजनीतिकरण करना और बीजेपी को, मोदी जी को, प्रधानमंत्री को गाली देना, उसकी आदत है, पुरानी आदत। वो आदत से उन्होंने ये सब बात, झूठा बात बोल रहा है, ये राजनीति से प्रेरित है। ᱛᱮᱦᱮᱧ ᱯᱚᱞᱚᱢᱮᱱ ᱧᱤᱫᱟᱹ ᱡᱚᱢᱢᱩ ᱠᱟᱥᱢᱤᱨ ᱯᱩᱞᱣᱟᱢᱟ ᱨᱮᱱᱟᱜ ᱦᱟᱱᱡᱤᱦᱟᱱ ᱨᱟᱡᱽᱯᱳᱲᱟ ᱴᱚᱴᱷᱟ ᱨᱮ ᱤᱱᱰᱤᱭᱟᱱ ᱟᱨᱢᱤ ᱟᱨ ᱴᱮᱨᱚᱨᱤᱥᱴ ᱠᱚ ᱛᱟᱞᱟᱨᱮ ᱥᱮᱸᱜᱮᱞ ᱥᱟᱨ ᱛᱩᱯᱩᱧ ᱦᱩᱭ ᱟᱠᱟᱱᱟ᱾ ᱤᱱᱟᱹ ᱛᱟᱭᱚᱢ ᱟᱨᱢᱤ ᱠᱚ ᱚᱱᱟ ᱴᱚᱴᱷᱟ ᱨᱮ ᱛᱩᱱᱠᱷᱤ ᱛᱚᱞᱟᱥ ᱚᱵᱷᱤᱭᱟᱱ ᱠᱟᱹᱢᱤ ᱦᱚᱨᱟ ᱮᱛᱚᱦᱚᱵ ᱟᱠᱟᱫᱟ ᱠᱚ᱾ ᱡᱚᱢᱢᱩ ᱠᱟᱥᱢᱤᱨ ᱯᱚᱱᱚᱛ ᱨᱮ ᱱᱤᱛ ᱞᱚᱞᱚ ᱦᱟᱛᱟᱝᱤᱭᱟᱹ ᱠᱚ ᱢᱤᱢᱤᱫ ᱠᱟᱛᱮ ᱤᱲᱜᱩᱜ ᱞᱮᱠᱟ ᱯᱷᱮᱱᱴᱟᱲ ᱩᱰᱩᱠᱚᱜ ᱠᱟᱱᱟ ᱠᱚ ᱟᱨ ᱫᱤᱱᱟᱹᱢ ᱜᱮ ᱩᱱᱠᱩ ᱞᱚᱞᱚ ᱦᱟᱛᱟᱝᱤᱭᱟᱹ ᱤᱱᱰᱤᱭᱟᱱ ᱟᱨᱢᱤ ᱪᱮᱛᱟᱱ ᱨᱮᱠᱚ ᱮᱴᱮᱠ ᱨᱮᱭᱟᱜ ᱠᱚ ᱠᱩᱨᱩᱢᱩᱴᱩᱭᱮᱫ ᱠᱟᱱᱟ᱾ ᱛᱮᱦᱮᱧ ᱯᱟᱨᱚᱢᱮᱱ ᱧᱤᱫᱟᱹ ᱯᱩᱞᱣᱟᱢᱟ ᱦᱚᱱᱚᱛ ᱨᱮᱭᱟᱜ ᱦᱟᱡᱤᱱ ᱨᱟᱡᱽᱯᱳᱨᱟ ᱨᱮ ᱞᱚᱞᱚ ᱦᱟᱛᱟᱝᱤᱭᱟᱹ ᱟᱨ ᱤᱱᱰᱤᱭᱟᱱ ᱟᱨᱢᱤ ᱠᱚ ᱥᱟᱞᱟᱜ ᱥᱮᱸᱜᱮᱞ ᱥᱟᱨ ᱛᱩᱯᱩᱧ ᱦᱩᱭ ᱟᱠᱟᱱᱟ᱾ ᱱᱚᱣᱟ ᱥᱮᱸᱜᱮᱞ ᱥᱟᱨ ᱛᱩᱯᱩᱧ ᱨᱮ ᱱᱤᱛ ᱦᱟᱹᱵᱤᱡ ᱛᱮ ᱡᱟᱦᱟᱱ ᱠᱟᱱᱟᱜ ᱜᱚᱡ ᱜᱩᱨ ᱨᱮᱭᱟᱜ ᱠᱷᱚᱵᱚᱨ ᱵᱟᱝ ᱥᱮᱴᱮᱨ ᱟᱠᱟᱱᱟ, ᱢᱮᱱᱠᱷᱟᱱ ᱞᱚᱞᱚ ᱦᱟᱛᱟᱝᱤᱭᱟᱹ ᱠᱚ ᱮᱥᱮᱫ ᱠᱚ ᱞᱟᱹᱜᱤᱫ ᱛᱮ ᱤᱱᱰᱤᱭᱟᱱ ᱟᱨᱢᱤ ᱠᱚ ᱚᱱᱟ ᱴᱚᱴᱷᱟ ᱠᱚ ᱥᱤᱞ ᱟᱠᱟᱫᱟ ᱟᱨ ᱛᱟᱲᱟᱜ ᱨᱮ ᱢᱮᱱᱟᱜ ᱟᱠᱟᱫ ᱠᱚᱣᱟ ᱩᱱᱠᱩ ᱞᱚᱞᱚ ᱦᱟᱛᱟᱝᱤᱭᱟᱹ ᱥᱟᱵ ᱞᱟᱹᱜᱤᱫ ᱛᱮ᱾ ᱵᱟᱰᱟᱭ ᱧᱟᱢ ᱟᱠᱟᱱᱟ, ᱢᱟᱨᱟᱝ ᱢᱚᱱᱛᱨᱤ ᱱᱚᱨᱮᱱᱫᱨᱚ ᱢᱳᱫᱤᱭᱟᱜ ᱡᱚᱢᱢᱩ ᱠᱟᱥᱢᱤᱨ ᱨᱮᱱ ᱟᱹᱜᱩᱣᱟᱹᱱ ᱠᱚ ᱥᱟᱞᱟᱜ ᱫᱩᱯᱲᱩᱵ ᱦᱩᱭᱮᱱ ᱛᱟᱭᱚᱢ ᱡᱚᱢᱢᱩ ᱠᱟᱥᱢᱤᱨ ᱨᱮ ᱱᱤᱛ ᱞᱚᱞᱚ ᱦᱟᱛᱟᱝᱤᱭᱟᱹ ᱠᱚ ᱟᱠᱚᱣᱟᱜ ᱠᱟᱹᱭᱛᱩᱠ ᱨᱮᱠᱚ ᱪᱷᱩᱴᱟᱹᱣ ᱟᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱳᱭᱮᱥᱴ ᱵᱮᱝᱜᱚᱞ ᱴᱤᱮᱢᱥᱤ ᱨᱮᱱ ᱟᱹᱜᱩᱣᱟᱹᱱ ᱥᱩᱠᱷᱮᱱᱫᱩ ᱥᱮᱠᱷᱚᱨ ᱨᱚᱭ ᱯᱚᱱᱚᱛ ᱨᱮᱱ ᱢᱟᱨᱟᱝ ᱢᱟᱨᱟᱝ ᱟᱹᱜᱩᱣᱟᱹᱱ ᱪᱮᱛᱟᱱ ᱨᱮ ᱞᱟᱜᱟᱣ ᱠᱮᱫᱟᱭ ᱟᱨᱳᱯ᱾ ᱞᱟᱹᱭ ᱠᱮᱫᱟᱭ, ᱠᱳᱞᱠᱟᱛᱟ ᱯᱷᱮᱠ ᱵᱷᱮᱠᱥᱤᱱᱮᱥᱚᱱ ᱢᱟᱢᱞᱟ ᱨᱮ ᱯᱚᱱᱚᱛ ᱨᱮᱱ ᱢᱟᱨᱟᱝ ᱱᱮᱛᱟ ᱠᱚᱦᱚᱸ ᱡᱚᱯᱲᱟᱣ ᱢᱮᱱᱟᱜ ᱠᱚᱣᱟ᱾ Already some investigations are going on, I don't know. I have not gone through. But if Supreme Court has directed anything to state government, state government will act accordingly. A book, I have given a copy of the cover of the book and some pages of that book, whereby it appears that former MP, former Union Minister Jagdeep Dhankhar, he took illegal gratification of 12,25,000 from the Jain brothers. You see, now it is for him to react whether it is true or not, because we do not know. As a reader, I have gone through the book and I have seen that. So I have brought it into the attention of all concerned. ᱪᱟᱹᱥᱤ ᱠᱚᱣᱟᱜ ᱦᱩᱞᱥᱟᱹᱭ ᱵᱟᱵᱚᱫ ᱛᱮ ᱤᱭᱩᱱᱤᱭᱚᱱ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝᱦᱚ ᱛᱳᱢᱚᱨ ᱞᱟᱹᱭ ᱠᱮᱫᱟᱭ, ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱫᱚ ᱵᱟᱭ ᱵᱚᱫᱚᱞᱟ᱾ ᱟᱨ ᱡᱩᱫᱤ ᱪᱟᱹᱥᱤ ᱠᱚᱣᱟᱜ ᱮᱴᱟᱜ ᱡᱟᱦᱟᱱ ᱮᱴᱠᱮᱴᱚᱬᱮ ᱢᱮᱱᱟᱜ ᱠᱷᱟᱱ, ᱚᱱᱟ ᱜᱟᱯᱟᱞ ᱢᱟᱨᱟᱣ ᱞᱟᱹᱜᱤᱫ ᱛᱮᱭᱟᱨ ᱢᱮᱱᱟᱭᱟ ᱛᱟᱞᱢᱟ ᱥᱚᱨᱠᱟᱨ᱾ ᱛᱟᱞᱢᱟ ᱥᱚᱨᱠᱟᱨᱟᱜ ᱯᱮᱭᱟ ᱪᱟᱹᱥᱤ ᱟᱭᱤᱱ ᱵᱤᱨᱩᱫᱷ ᱛᱮ ᱟᱹᱰᱤᱜᱟᱱ ᱪᱟᱹᱥᱤ ᱦᱚᱲ ᱱᱤᱛ ᱟᱠᱚᱣᱟᱜ ᱦᱩᱞᱥᱟᱹᱭ ᱛᱚᱸᱜᱮ ᱠᱚ ᱫᱚᱦᱚ ᱟᱠᱟᱫᱟ ᱟᱨ ᱠᱚ ᱞᱟᱹᱭ ᱟᱠᱟᱫᱟ, ᱡᱟᱦᱟᱸ ᱛᱤᱱ ᱦᱟᱹᱵᱤᱡ ᱛᱮ ᱛᱟᱞᱢᱟ ᱥᱚᱨᱠᱟᱨ ᱯᱮᱭᱟ ᱪᱟᱹᱥᱤ ᱟᱭᱤᱱ ᱵᱟᱭ ᱵᱚᱫᱚᱞᱟ, ᱩᱱ ᱦᱟᱹᱵᱤᱡ ᱛᱮ ᱟᱠᱚᱣᱟᱜ ᱦᱩᱞᱥᱟᱹᱭ ᱛᱚᱸᱜᱮ ᱨᱮᱠᱚ ᱫᱚᱦᱚᱭᱟ᱾ ᱪᱟᱹᱥᱤ ᱠᱚᱣᱟᱜ ᱱᱚᱣᱟ ᱦᱩᱞᱥᱟᱹᱭ ᱛᱚᱸᱜᱮ ᱠᱚ ᱫᱚᱦᱚ ᱟᱠᱟᱫᱟ, ᱱᱚᱣᱟ ᱵᱟᱠᱷᱨᱟ ᱛᱮ ᱦᱚᱞᱟ ᱤᱭᱩᱱᱤᱭᱚᱱ ᱮᱜᱽᱨᱤᱠᱟᱞᱪᱟᱨ ᱢᱤᱱᱤᱥᱴᱟᱨ ᱱᱚᱨᱮᱱᱫᱨᱚ ᱥᱤᱝ ᱛᱳᱢᱟᱨ ᱮ ᱞᱟᱹᱭ ᱠᱮᱫᱟᱭ, ᱛᱟᱞᱢᱟ ᱥᱚᱨᱠᱟᱨ ᱱᱚᱣᱟ ᱪᱟᱹᱥᱤ ᱟᱭᱤᱱ ᱫᱚ ᱵᱟᱭ ᱵᱚᱫᱚᱞᱟᱭ, ᱢᱮᱱᱠᱷᱟᱱ ᱪᱟᱹᱥᱤ ᱠᱚᱣᱟᱜ ᱡᱟᱦᱟᱱ ᱟᱨ ᱮᱴᱠᱮᱴᱚᱬᱮ ᱠᱟᱛᱷᱟ ᱡᱩᱫᱤ ᱢᱮᱱᱟᱜ ᱠᱷᱟᱱ, ᱚᱱᱟ ᱞᱟᱹᱜᱤᱫ ᱛᱮ ᱜᱟᱯᱟᱞᱢᱟᱨᱟᱣ ᱨᱮ ᱨᱮᱵᱮᱱ ᱢᱮᱱᱟᱭ ᱠᱟᱫᱮᱭᱟ ᱛᱟᱞᱢᱟ ᱥᱚᱨᱠᱟᱨ᱾ कृषि सुधार बिल किसानों के जीवन स्तर में क्रांतिकारी परिवर्तन लाने वाले हैं। इन कृषि सुधार कानूनों को लाने से पहले 20 साल तक देश के अनेक कृषि विद्वानों ने एक्सरसाइज किए। राज्य सरकार और केंद्र सरकार ने अपने अपने समय में इस दिशा में प्रयत्न किए हैं। परिणाम स्वरूप मोदी जी के नेतृत्व में एक कृषि सुधार बिल आए हैं। देश के अधिकांश क्षेत्र, अधिकांश यूनियन और अधिकांश किसान इन बिलों के समर्थन में हैं। जिन लोगों को आपत्ति है, उनसे सरकार ने कई दौर की वार्ता की है। हमने किसान यूनियन के लोगों को कहा है, रिपील के अतिरिक्त कोई भी प्रस्ताव आपका हो तो भारत सरकार चर्चा करने के लिए तैयार है। ᱱᱚᱨᱮᱱᱫᱨᱚ ᱥᱤᱝ ᱛᱳᱢᱟᱨ ᱱᱚᱣᱟ ᱠᱚ ᱠᱟᱛᱷᱟ ᱞᱟᱹᱭ ᱠᱟᱫᱟ ᱫᱤᱥᱩᱣᱟᱹ ᱰᱚᱜᱚᱨᱤᱭᱟᱹ ᱠᱚ ᱛᱟᱞᱟᱨᱮ ᱜᱳᱣᱟᱞᱤᱭᱚᱨ ᱨᱮ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱩᱲᱤᱥᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱟᱴᱱᱟᱭᱮᱠ ᱡᱩᱱ ᱯᱩᱭᱞᱩ ᱢᱟᱹᱦᱤᱛ ᱦᱤᱞᱳᱜ ᱢᱤᱫᱴᱟᱝ ᱵᱷᱟᱨᱪᱩᱣᱟᱞ ᱢᱤᱫᱩᱱ ᱮ ᱩᱨᱟᱹᱞ ᱞᱮᱫᱟ᱾ ᱚᱱᱟ ᱟᱹᱦᱤᱵᱟᱹᱦᱤ ᱯᱞᱟᱱᱤᱝ ᱮᱱᱰ ᱠᱚᱱᱵᱷᱟᱨᱡᱮᱱᱥ ᱵᱟᱹᱠᱷᱩᱞ ᱨᱮ ᱱᱟᱣᱟ ᱛᱮᱠᱚ ᱵᱟᱦᱮᱞ ᱟᱠᱟᱱ 56 ᱜᱚᱴᱟᱝ ᱥᱤᱱᱤᱭᱚᱨ ᱤᱠᱳᱱᱚᱢᱤᱠ ᱤᱱᱵᱷᱮᱥᱴᱤᱜᱮᱴᱚᱨᱥ ᱠᱚ ᱥᱮᱞᱮᱫ ᱮᱱᱟ᱾ ᱯᱚᱱᱚᱛ ᱨᱮᱱᱟᱜ ᱩᱛᱱᱟᱹᱣ ᱵᱮᱱᱟᱣ ᱠᱟᱹᱢᱤ ᱦᱚᱨᱟ ᱨᱮ ᱡᱚᱛᱚ ᱜᱟᱛᱟᱠ ᱥᱮᱞᱮᱫ ᱡᱟᱹᱨᱩᱲ ᱠᱟᱱᱟ ᱢᱮᱱᱛᱮ ᱥᱤᱨᱟᱹ ᱢᱚᱱᱛᱨᱤ ᱦᱚᱸᱭ ᱞᱟᱹᱭ ᱠᱮᱫᱟ᱾ ᱳᱰᱤᱥᱟ ᱯᱚᱱᱚᱛ ᱨᱤᱱᱤᱡ ᱥᱤᱨᱟᱹ ᱢᱚᱱᱛᱨᱤ ᱱᱚᱵᱤᱱ ᱯᱚᱴᱱᱟᱭᱮᱠ ᱡᱩᱱ 1 ᱢᱟᱹᱦᱤᱛ ᱦᱤᱞᱳᱜ ᱢᱤᱫ ᱵᱷᱟᱨᱪᱩᱣᱟᱞ ᱢᱤᱫᱩᱱ ᱨᱮ ᱥᱮᱞᱮᱫ ᱮ ᱛᱟᱦᱮᱸ ᱠᱟᱱᱟ᱾ ᱯᱚᱱᱚᱛ ᱨᱮᱱᱟᱜ ᱯᱞᱟᱱᱤᱝ ᱮᱱᱰ ᱠᱚᱱᱵᱷᱟᱨᱡᱮᱱᱥ ᱵᱟᱹᱠᱷᱩᱞ ᱨᱮ ᱱᱟᱣᱟ ᱛᱮᱠᱚ ᱵᱟᱦᱮᱞ ᱟᱠᱟᱱ 56 ᱜᱚᱴᱟᱝ ᱥᱤᱱᱤᱭᱚᱨ ᱤᱠᱳᱱᱚᱢᱤᱠ ᱤᱱᱵᱷᱮᱥᱴᱤᱜᱮᱴᱚᱨ ᱱᱚᱣᱟ ᱢᱤᱫᱩᱱ ᱨᱮ ᱥᱮᱞᱮᱫ ᱠᱚ ᱛᱟᱦᱮᱸ ᱠᱟᱱᱟ᱾ ᱱᱩᱠᱩ ᱳᱰᱤᱥᱟ ᱯᱚᱱᱚᱛ ᱨᱮᱱᱟᱜ ᱴᱚᱴᱷᱟ ᱴᱚᱴᱷᱟ ᱥᱮᱱ ᱠᱟᱛᱮ ᱟᱹᱛᱩ ᱫᱤᱥᱚᱢ ᱨᱤᱱ ᱦᱚᱲ ᱠᱚᱣᱟᱜ ᱫᱩᱠ ᱥᱩᱠ ᱠᱟᱛᱷᱟ ᱠᱚ ᱠᱩᱞᱤ ᱠᱚᱣᱟ ᱟᱨ ᱚᱱᱟ ᱴᱚᱴᱷᱟ ᱨᱮ ᱪᱮᱫ ᱪᱮᱫ ᱩᱛᱱᱟᱹᱣ ᱠᱟᱹᱢᱤ ᱦᱚᱨᱟ ᱦᱩᱭ ᱫᱟᱲᱮᱭᱟᱜᱼᱟ, ᱚᱱᱟ ᱵᱟᱨᱮ ᱛᱮᱠᱚ ᱯᱞᱟᱱᱤᱝᱟ᱾ ᱱᱩᱠᱩ ᱦᱚᱱᱚᱛ ᱨᱮᱱᱟᱜ ᱯᱞᱟᱱᱤᱝ ᱟᱨ ᱢᱚᱱᱤᱴᱚᱨᱤᱝ ᱤᱭᱩᱱᱤᱴ ᱦᱚᱸ ᱜᱚᱲᱚ ᱥᱚᱯᱚᱦᱚᱫ ᱠᱚ ᱮᱢᱟ ᱠᱚᱣᱟ᱾ ᱥᱤᱨᱟᱹ ᱢᱚᱱᱛᱨᱤ ᱩᱱᱠᱩᱣᱟᱜ ᱥᱩᱜᱩᱲ ᱠᱟᱹᱢᱤ ᱦᱚᱨᱟ ᱞᱟᱹᱜᱤᱫ ᱠᱤᱪᱷᱩ ᱜᱟᱱ ᱢᱟᱱᱛᱟᱨ ᱮ ᱮᱢ ᱟᱠᱟᱫ ᱠᱚᱣᱟ᱾ ᱡᱮᱞᱮᱠᱟ, ᱟᱠᱚᱣᱟᱜ ᱠᱟᱹᱢᱤ ᱦᱚᱨᱟ ᱨᱮ ᱳᱰᱤᱥᱟ ᱯᱚᱱᱚᱛ ᱨᱮᱱᱟᱜ 5T ᱠᱚ ᱵᱮᱵᱷᱟᱨᱟ, ᱚᱱᱟ ᱴᱚᱴᱷᱟ ᱨᱤᱱ ᱮᱢᱮᱞᱮ, ᱮᱢᱯᱤ ᱠᱚ ᱥᱟᱞᱟᱜ ᱦᱚᱸ ᱥᱟᱹᱜᱟᱹᱭ ᱠᱚ ᱫᱚᱦᱚᱭᱟ ᱟᱨ ᱚᱱᱟ ᱴᱚᱴᱷᱟ ᱨᱤᱱ ᱟᱭᱢᱟ ᱜᱟᱛᱟᱠ ᱨᱤᱱ ᱦᱚᱲ ᱠᱚ ᱟᱠᱚᱣᱟᱜ ᱠᱟᱹᱢᱤ ᱦᱚᱨᱟ ᱨᱮ ᱥᱮᱞᱮᱫ ᱠᱚᱣᱟ ᱠᱚ᱾ ᱦᱚᱞᱟ ᱡᱟᱦᱟᱸ ᱢᱤᱫᱩᱱ ᱩᱨᱟᱹᱞ ᱞᱮᱱᱟ, ᱚᱸᱰᱮ ᱯᱞᱟᱱᱤᱝ ᱮᱱᱰ ᱠᱚᱱᱵᱷᱟᱨᱡᱮᱱᱥ ᱢᱚᱱᱛᱨᱤ ᱯᱚᱫᱽᱢᱚᱱᱟᱵᱷᱚ ᱵᱮᱦᱨᱟ, ᱳᱰᱤᱥᱟ ᱯᱚᱱᱚᱛ ᱪᱤᱯ ᱥᱮᱠᱨᱮᱴᱟᱨᱤ ᱥᱩᱨᱮᱥ ᱪᱚᱱᱫᱨᱚ ᱢᱚᱦᱟᱯᱟᱛᱨᱚ, ᱥᱤᱨᱟᱹ ᱢᱚᱱᱛᱨᱤ ᱯᱟᱨᱥᱚᱱᱟᱞ ᱥᱮᱠᱨᱮᱴᱟᱨᱤ ᱵᱷᱤᱠᱮ ᱯᱟᱱᱰᱤᱭᱟᱱ, ᱠᱚᱢᱤᱥᱚᱱᱟᱨ ᱯᱤᱠᱮ ᱡᱮᱱᱟ ᱮᱢᱟᱱ ᱥᱮᱞᱮᱫ ᱠᱚ ᱛᱟᱦᱮᱸ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱛᱮᱦᱮᱧ ᱛᱨᱤᱯᱩᱨᱟ ᱨᱮᱱᱟᱜ ᱡᱚᱢᱮᱨᱰᱷᱮᱯᱟ ᱴᱚᱴᱷᱟ ᱨᱮ ᱥᱚᱨᱠᱟᱨ ᱯᱟᱦᱴᱟ ᱠᱷᱚᱱ ᱪᱤᱯ ᱢᱤᱱᱤᱥᱴᱟᱨ ᱥᱚᱱᱤᱨᱵᱷᱚᱨ ᱯᱚᱨᱤᱵᱟᱨ ᱭᱳᱡᱽᱱᱟ ᱦᱚᱛᱮᱛᱮ ᱪᱟᱹᱥᱤ ᱜᱷᱟᱨᱚᱸᱡᱽ ᱠᱚ ᱟᱲᱟᱜ ᱟᱨ ᱥᱚᱵᱽᱡᱤ ᱨᱮᱱᱟᱜ ᱤᱛᱟᱹ ᱥᱟᱶᱛᱮ 15 ᱜᱚᱴᱟᱝ ᱠᱟᱛᱮ ᱫᱟᱨᱮ ᱨᱮᱱᱟᱜ ᱪᱟᱨᱟ ᱦᱚᱸᱠᱚ ᱮᱢᱟᱜ ᱠᱚᱣᱟ᱾ ᱱᱚᱣᱟ ᱠᱟᱹᱢᱤ ᱦᱚᱨᱟ ᱫᱚ ᱠᱳᱵᱷᱤᱰ-19 ᱛᱟᱭᱚᱢ ᱨᱮᱸᱜᱮᱡ ᱱᱟᱪᱟᱨ ᱦᱚᱲ ᱠᱚᱣᱟᱜ ᱡᱟᱦᱟᱸ ᱠᱟᱹᱣᱰᱤ ᱟᱹᱨᱤ ᱨᱮ ᱦᱟᱹᱱ ᱦᱩᱭ ᱟᱠᱟᱱᱟ, ᱚᱱᱟ ᱨᱮᱜᱮ ᱠᱟᱹᱴᱤᱡ ᱜᱚᱲᱚ ᱥᱚᱯᱚᱦᱚᱫ ᱮᱢ ᱞᱟᱹᱜᱤᱫ ᱱᱚᱝᱠᱟᱱ ᱠᱟᱰᱮᱨ ᱠᱚ ᱦᱟᱛᱟᱣ ᱟᱠᱟᱫᱟ᱾ पहला दफ़ा जब लॉकडाउन हुआ, जो 24 मार्च 2020, तो उसके साथ साथ में एक चीज़ हुआ, 7 दिन के लिए, ओनली फॉर 7 डेज, हम लोग, हमारा इधर कुछ प्रॉब्लम हुआ, जो उस रेस्ट्रिक्शन के लिए जो फार्मर्स को काम का कुछ मजबूरी पड़ा हुआ है। लेकिन हमारा स्टेट में हमारा सरकार, मतलब मुख्यमंत्री जी, सभी मिलके यही तय किया जे ना एग्रीकल्चर को चालू करें। तो हम लोग उस दिन जितना भी कोविड-19 हो, हमारा स्टेट में हम एग्रीकल्चर को हम लोग रुक कर नहीं डालने दिया, काम चलने दिया। Agriculture side, we are providing 15 numbers of different kinds of planting materials of lime lemon, papaya, then this one areca nut and banana. And along with that, we also distributing three pouch of vegetable seeds, summer vegetable seeds. In 3 years program, we'll be covering 5.5 lakhs of farm families, and for 21-22, we'll be covering 2 lakhs farm families. And as a part of this program, we already started distributing these planting materials along with the vegetable seed pouch to the beneficiaries. ᱡᱷᱟᱲᱠᱷᱚᱸᱰ ᱟᱹᱛᱩ ᱴᱚᱞᱟ ᱨᱮᱱ ᱦᱚᱲ ᱦᱚᱸ ᱡᱟᱛᱮ ᱠᱳᱨᱳᱱᱟ ᱟᱡᱟᱨ ᱠᱷᱚᱱᱟᱜ ᱠᱚ ᱵᱟᱧᱪᱟᱣ ᱢᱟ ᱥᱮ ᱚᱱᱟ ᱠᱷᱚᱱ ᱥᱚᱱᱛᱚᱨ ᱛᱮ ᱛᱟᱦᱮᱱ ᱞᱟᱹᱜᱤᱫ ᱠᱚ ᱨᱤᱠᱟᱹᱭ ᱢᱟ, ᱚᱱᱟ ᱞᱟᱹᱜᱤᱫ ᱛᱮ ᱯᱨᱤᱡᱷᱟ ᱯᱷᱟᱣᱩᱱᱰᱮᱥᱚᱱ ᱟᱨ HDFC bank ᱯᱟᱦᱴᱟ ᱠᱷᱚᱱ ᱟᱥᱟ ᱫᱤᱫᱤᱢᱚᱱᱤ ᱟᱨ ᱥᱚᱦᱟᱭᱤᱠᱟ ᱠᱚ ᱯᱩᱭᱞᱩ ᱫᱷᱟᱣ ᱠᱳᱨᱳᱱᱟ ᱟᱡᱟᱨ ᱠᱷᱚᱱ ᱥᱚᱱᱛᱚᱨ ᱞᱟᱹᱜᱤᱫ ᱛᱮ ᱴᱨᱮᱱᱤᱝ ᱠᱚ ᱮᱢᱟ ᱠᱚ ᱠᱟᱱᱟ᱾ ᱡᱷᱟᱲᱠᱷᱚᱸᱰ ᱯᱚᱱᱚᱛ ᱨᱮ ᱥᱚᱦᱚᱨ ᱵᱟᱡᱟᱨ ᱨᱮᱱ ᱦᱚᱲ ᱠᱚ ᱥᱟᱶ ᱥᱟᱶᱛᱮ ᱱᱤᱛᱚᱜ ᱫᱚ ᱟᱛᱳ ᱴᱚᱞᱟ ᱠᱚᱨᱮᱱ ᱦᱚᱲ ᱦᱚᱸ ᱱᱤᱛᱚᱜ ᱫᱚ ᱠᱳᱨᱳᱱᱟ ᱟᱡᱟᱨ ᱠᱷᱚᱱ ᱠᱚ ᱥᱚᱱᱛᱚᱨᱮᱫ ᱠᱚᱣᱟ᱾ ᱡᱷᱟᱲᱠᱷᱚᱸᱰ ᱥᱚᱨᱠᱟᱨ ᱯᱨᱮᱡᱷᱟ ᱯᱷᱟᱣᱩᱱᱰᱮᱥᱚᱱ ᱟᱨ HDFC bank ᱯᱚᱨᱤᱵᱚᱨᱛᱚᱱ ᱞᱟᱹᱜᱤᱫ ᱛᱮ ᱯᱩᱭᱞᱩ ᱫᱷᱟᱣ ᱥᱚᱦᱟᱭᱤᱠᱟ ᱫᱤᱫᱤᱢᱩᱱᱤ, ᱟᱥᱟ ᱫᱤᱫᱤᱢᱩᱱᱤ ᱥᱟᱱᱟᱢ ᱠᱚ ᱴᱨᱮᱱᱤᱝ ᱠᱚ ᱮᱢᱟ ᱠᱚ ᱠᱟᱱᱟ᱾ ᱪᱮᱫᱟᱜ ᱥᱮ ᱟᱥᱟ ᱫᱤᱫᱤᱢᱩᱱᱤ ᱟᱨ ᱥᱚᱦᱟᱭᱤᱠᱟ ᱠᱚᱫᱚ ᱟᱛᱳ ᱴᱚᱞᱟ ᱨᱮᱜᱮ ᱵᱟᱹᱲᱛᱤ ᱠᱚ ᱠᱟᱹᱢᱤ ᱠᱟᱱᱟ᱾ ᱯᱨᱮᱥᱟ ᱯᱷᱟᱣᱩᱱᱰᱮᱥᱚᱱ ᱯᱟᱦᱴᱟ ᱠᱷᱚᱱ ᱱᱟᱨᱥᱤᱝ ᱠᱚᱣᱥᱚᱞ ᱠᱚᱞᱮᱡᱽ ᱪᱟᱸᱫᱷᱤ, ᱜᱩᱢᱞᱟ ᱟᱨ ᱪᱟᱭᱵᱟᱥᱟ ᱨᱮ 15 ᱫᱤᱱ ᱨᱮᱭᱟᱜ ᱴᱨᱮᱱᱤᱝ ᱦᱩᱭᱩᱜ ᱛᱟᱠᱚᱣᱟ᱾ ᱚᱱᱟ ᱴᱨᱮᱱᱤᱝ ᱨᱮ 90 ᱜᱚᱴᱟᱝ ᱚᱸᱰᱮ ᱴᱨᱮᱱᱤᱝ ᱠᱚ ᱦᱟᱛᱟᱣᱮᱫ ᱠᱟᱱᱟ᱾ ᱚᱸᱰᱮ ᱫᱚ ᱟᱹᱰᱤ ᱜᱚᱴᱟᱝ ᱦᱚᱲ ᱜᱮ ᱪᱟᱹᱠᱨᱤ ᱪᱟᱵᱟ ᱟᱠᱟᱱ ᱦᱚᱲ ᱦᱚᱸᱠᱚ ᱴᱨᱮᱱᱤᱝᱚᱜ ᱠᱟᱱᱟ᱾ ᱴᱨᱮᱱᱤᱝ ᱨᱮᱠᱚ ᱪᱮᱫ ᱦᱚᱪᱚᱭᱮᱫ ᱠᱚᱣᱟ ᱮᱱᱟᱴᱚᱢᱤ, ᱥᱚᱝᱠᱨᱚᱢᱚᱱ ᱱᱤᱭᱚᱱᱛᱨᱚᱱ, ᱢᱚᱦᱟᱢᱟᱨᱤ ᱵᱤᱜᱽᱜᱟᱱ, ᱴᱤᱠᱟᱠᱚᱨᱚᱱ, ᱚᱠᱥᱤᱡᱮᱱ ᱯᱨᱚᱥᱟᱥᱚᱱ, ᱤᱱᱡᱮᱠᱥᱚᱱ, ᱠᱤᱴᱟᱱᱩ ᱥᱳᱫᱷᱚᱱ, ᱱᱟᱨᱥᱤᱝ ᱞᱮᱵᱚᱨᱮᱴᱚᱨᱤ ᱯᱨᱚᱡᱩᱠᱛᱤ, ᱯᱩᱭᱞᱩ ᱫᱷᱟᱯ ᱨᱮᱭᱟᱜ ᱡᱷᱚᱛᱚ ᱞᱮᱠᱟᱱᱟᱜ ᱴᱨᱮᱱᱤᱝ ᱠᱚ ᱮᱢᱟ ᱠᱚ ᱠᱟᱱᱟ᱾ ᱵᱤᱭᱩᱨᱳ ᱨᱤᱯᱳᱨᱴ, ᱴᱨᱟᱭᱤᱵᱽ ᱴᱤᱵᱷᱤ᱾ ᱦᱚᱞᱟ ᱡᱷᱟᱲᱠᱷᱚᱸᱰ ᱯᱚᱱᱚᱛ ᱨᱮᱱᱟᱜ ᱵᱳᱠᱟᱨᱳ ᱦᱚᱱᱚᱛ ᱯᱮᱴᱚᱨᱵᱟᱲ ᱛᱷᱟᱱᱟ ᱨᱮᱱᱟᱜ ᱫᱷᱤᱨᱤᱫᱟᱜᱽ ᱟᱹᱛᱩ ᱨᱮ All India Santali Education Council ᱮᱵᱷᱮᱱ ᱚᱞ ᱤᱛᱩᱱ ᱟᱥᱲᱟ ᱨᱮᱱ ᱯᱟᱹᱴᱷᱩᱣᱟᱹ ᱠᱚ ᱡᱩᱢᱤᱫ ᱵᱟᱠᱷᱮᱲ ᱥᱟᱶᱛᱮ ᱥᱚᱢᱟᱡᱽ ᱞᱟᱦᱟᱥᱮᱱ ᱞᱟᱦᱟ ᱤᱫᱤ ᱞᱟᱹᱜᱤᱫ ᱟᱠᱚᱣᱟᱜ ᱥᱟᱛᱟᱢ ᱞᱮᱠᱟᱛᱮ ᱥᱮᱪᱮᱫ ᱦᱚᱨᱟ ᱠᱚ ᱮᱛᱚᱦᱚᱵ ᱟᱠᱟᱫᱟ᱾ ᱚᱱᱟ ᱚᱞ ᱤᱛᱩᱱ ᱟᱥᱲᱟ ᱨᱮ ᱢᱟᱪᱮᱛ ᱩᱯᱮᱱᱫᱨᱚ ᱢᱩᱨᱢᱩ ᱥᱮᱴᱮᱨ ᱮ ᱛᱟᱦᱮᱸ ᱠᱟᱱᱟ᱾ ᱦᱚᱞᱟ ᱥᱤᱢᱞᱟ ᱨᱮ ᱢᱤᱫᱴᱟᱝ ᱴᱨᱟᱯᱷᱤᱠ ᱯᱩᱞᱤᱥ ᱢᱤᱫᱴᱟᱝ ᱴᱩᱨᱤᱥᱴ ᱮ ᱡᱚᱦᱟᱨ ᱮ ᱛᱷᱟᱯᱟ ᱞᱮᱫᱮᱭᱟᱭ ᱟᱨ ᱚᱱᱟ ᱵᱷᱤᱰᱤᱭᱳ ᱜᱮ ᱥᱳᱥᱟᱞ ᱢᱤᱰᱤᱭᱟ ᱨᱮ ᱯᱟᱥᱱᱟᱣ ᱟᱠᱟᱱᱟ᱾ ᱚᱱᱟᱛᱮ ᱥᱤᱢᱞᱟ ᱥᱩᱯᱟᱨᱤᱱᱴᱮᱱᱰᱮᱱᱴ ᱯᱩᱞᱤᱥ ᱱᱚᱣᱟ ᱜᱷᱚᱴᱚᱱ ᱵᱟᱰᱟᱭ ᱠᱟᱛᱮ ᱟᱹᱲᱤᱥ ᱮ ᱥᱚᱫᱚᱨ ᱟᱠᱟᱫᱟ᱾ ᱥᱟᱶᱛᱮ ᱯᱩᱞᱤᱥ ᱥᱩᱯᱟᱨ ᱚᱱᱟ ᱜᱷᱚᱴᱚᱱ ᱛᱩᱱᱠᱷᱤ ᱛᱚᱞᱟᱥ ᱠᱟᱛᱮ ᱧᱮᱞ ᱨᱮᱱᱟᱜ ᱠᱟᱛᱷᱟ ᱦᱚᱸᱭ ᱢᱮᱱ ᱟᱠᱟᱫᱟ᱾ बड़ा दुखद है, क्योंकि पुलिस के जवान जिन कंडीशंस में काम करते हैं और खासकर कोविड चला है, और अगर कोई ऐसे मिसबिहेव करे और गाड़ी का लॉक देने के बाद भी ना रुके और उसके बाद फिर बदतमीजी करे तो दुखद है। बट पुलिस का रिस्पॉन्स, इवन आप स्ट्रेस में हैं तो पुलिस का रिस्पॉन्स उतना ही इक्वली शांतिपूर्वक होना चाहिए और उनको समझाना चाहिए था। गर्मा गर्मी हुई है दोनों के बीच में। शिमला पुलिस अपने कॉर्डियल बिहेवियर के लिए जानी जाती है। हमारे लिए सिटीजन फर्स्ट हैं, बेशक कोई कैसा भी व्यवहार करे। आप देखते हैं अक्सर यहाँ पे लोग मॉल पे, रिज पे सिर्फ मास्क के लिए पुलिस जवानों से उलझ पड़ते हैं, बट हम संयम नहीं खोते। परसों की घटना है, जब एक जवान को किसी ने हाथ पकड़ लिया तो मीडिया पर्सनल्स और पब्लिक सामने आई और उसको छुड़ाया। मैं उसके लिए भी आभारी हूँ। बट ये जो घटनाक्रम है, इसके लिए डीएसपी ट्रैफिक साहब को तुरंत इंक्वायरी के आदेश दिए हैं और उस जवान को तुरंत प्रभाव से लाइन में रिपोर्ट करने के आदेश दिए। ᱩᱛᱛᱚᱨ ᱯᱨᱚᱫᱮᱥ ᱨᱮᱱᱟᱜ ᱯᱨᱚᱭᱟᱜᱽᱨᱟᱡᱽ ᱴᱚᱴᱷᱟ ᱨᱮ ᱛᱮᱦᱮᱧ ᱵᱮᱝᱜᱚᱞᱤ ᱤᱱᱴᱟᱨᱢᱤᱰᱤᱭᱮᱴ ᱠᱚᱞᱮᱡᱽ ᱡᱷᱤᱡ ᱮᱱᱟ᱾ ᱢᱮᱱᱠᱷᱟᱱ ᱱᱚᱣᱟ ᱠᱚᱨᱳᱱᱟ ᱟᱡᱟᱨ ᱡᱟᱹᱥᱛᱤ ᱦᱚᱲ ᱠᱚ ᱛᱟᱞᱟᱨᱮ ᱟᱞᱚ ᱯᱟᱥᱱᱟᱜ ᱢᱟ, ᱚᱱᱟᱛᱮ ᱯᱟᱹᱴᱷᱩᱣᱟᱹ ᱠᱚ ᱡᱮᱜᱮᱛ ᱵᱤᱨᱫᱟᱹᱜᱟᱲ ᱨᱮ ᱵᱟᱝ ᱠᱚ ᱦᱤᱡᱩᱜ ᱠᱟᱱᱟ᱾ ᱚᱱᱟᱛᱮ ᱢᱟᱪᱮᱛ ᱢᱟᱪᱮᱛᱟᱹᱱᱤ ᱠᱚ ᱟᱠᱚᱣᱟᱜ ᱚᱯᱷᱤᱥ ᱨᱮᱱᱟᱜ ᱠᱟᱹᱢᱤ ᱛᱚᱨᱟᱣ ᱠᱟᱛᱮ ᱟᱯᱟᱱ ᱟᱹᱯᱤᱱ ᱚᱲᱟᱜ ᱛᱮᱠᱚ ᱨᱩᱣᱟᱹᱲ ᱪᱟᱞᱟᱜ ᱠᱟᱱᱟ᱾ प्रोटोकॉल जान भी चुके हैं, अभ्यस्त भी काफ़ी हो गए हैं। बच्चे चूँकि अभी नहीं आ रहे हैं, खाली स्टाफ हमारे आ रहे हैं, तो स्टाफ के लिए जो प्रॉपर सोशल डिस्टेंसिंग होना चाहिए, रूम का जो हमारा सैनिटाइजेशन होना चाहिए, हम लोग सब रेगुलर किया जाता है, कल भी किया गया है। पर्सनल सैनिटाइजेशन सब कर रहे हैं अपना, हैंड सैनिटाइजर प्रॉपर यूज़ होता है। इसके अलावा डेली कॉलेज ख़त्म होने के पहले या अगले दिन शुरू होने के पहले पूरे कमरे को हम लोग वापस सैनिटाइज करते हैं, चाहे वो सोडियम हाइपोक्लोराइट से हो, ब्लीचिंग पाउडर से हो, वो डेली किया जा रहा है हम लोग का। क्लासरूम्स खुले रहते हैं। नॉर्मली एक क्लासरूम में दो या तीन टीचर डिफरेंस, काफ़ी डिस्टेंस से बैठ के अपना काम करते हैं। एडिशनल ज़रूरत होने पर हम लोग का जो भी सुविधाएं मांगी जाती है, वो दिया जा रहा है। ᱯᱚᱫᱽᱢᱚᱥᱨᱤ ᱥᱤᱨᱯᱟᱹᱭ ᱦᱟᱢᱮᱴ ᱟᱠᱟᱫ ᱡᱚᱢᱩᱱᱟ ᱴᱩᱰᱩ, ᱩᱱᱤ ᱫᱚ ᱥᱟᱪᱟᱨᱦᱮ ᱱᱟᱯᱟᱭ ᱫᱚᱦᱚᱭ ᱞᱟᱹᱜᱤᱫ ᱛᱮ ᱟᱹᱰᱤ ᱠᱩᱨᱩᱢᱩᱴᱩ ᱨᱮ ᱢᱮᱱᱟᱭᱟ᱾ ᱚᱱᱟᱛᱮ ᱟᱹᱰᱤ ᱜᱟᱱ ᱫᱟᱨᱮ ᱠᱚᱦᱚᱸᱭ ᱨᱚᱦᱚᱭ ᱟᱠᱟᱫᱟ᱾ ᱢᱮᱱᱠᱷᱟᱱ ᱠᱤᱪᱷᱤ ᱜᱟᱱ ᱠᱩᱢᱵᱽᱲᱩ ᱚᱱᱟ ᱫᱟᱨᱮ ᱠᱚ ᱠᱩᱢᱵᱽᱲᱩᱭᱮᱫᱟ᱾ ᱚᱱᱟ ᱜᱷᱚᱴᱚᱱ ᱫᱚ ᱦᱩᱭ ᱟᱠᱟᱱᱟ ᱯᱩᱨᱵᱚ ᱥᱤᱝᱵᱷᱩᱢ ᱨᱮᱱᱟᱜ ᱪᱟᱠᱩᱞᱤᱭᱟᱹ ᱵᱞᱚᱠ ᱥᱩᱥᱩᱱᱤᱭᱟ ᱵᱤᱨ ᱨᱮ᱾ ᱨᱚᱦᱚᱭ ᱟᱠᱟᱫ ᱫᱟᱨᱮ ᱠᱚ ᱠᱩᱢᱵᱽᱲᱩᱭᱮᱫ ᱠᱟᱱᱛᱮ ᱩᱱᱤ ᱟᱹᱰᱤ ᱫᱩᱠ ᱮ ᱥᱚᱫᱚᱨ ᱟᱠᱟᱫᱟ ᱟᱨ ᱱᱚᱣᱟ ᱜᱷᱚᱴᱚᱱ ᱨᱮᱱᱟᱜ ᱦᱚᱸ ᱛᱩᱱᱠᱷᱤ ᱞᱟᱹᱜᱤᱫ ᱮ ᱟᱨᱫᱟᱥ ᱟᱠᱟᱱᱟ᱾ ᱫᱤᱥᱚᱢ ᱨᱮᱱ ᱛᱤᱨᱞᱟᱹ ᱠᱚᱦᱚᱸ ᱥᱟᱱᱟᱢ ᱠᱟᱹᱢᱤ ᱦᱚᱨᱟ ᱨᱮ ᱞᱟᱦᱟ ᱟᱠᱟᱱᱟ ᱠᱚ᱾ ᱚᱱᱠᱟᱜᱮ ᱠᱟᱥᱢᱤᱨ ᱨᱮᱱᱟᱜ ᱜᱟᱱᱫᱟᱨᱵᱚᱞ ᱴᱚᱴᱷᱟ ᱨᱮ ᱟᱥᱟᱢ ᱨᱟᱭᱯᱷᱮᱞᱥ ᱨᱮᱱ ᱛᱤᱨᱞᱟᱹ ᱯᱷᱟᱹᱫ ᱠᱚ ᱯᱳᱥᱴ ᱟᱠᱟᱫ ᱠᱚᱣᱟ᱾ यहाँ पे जो भी सखिया गाड़ी आई जाएगी, उसे साइड में खड़ा किया जाएगा। उसके बाद उस गाड़ी में बैठी हुई महिलाओं को बाहर निकाल के साइड में खड़ा किया जाएगा। उन महिलाओं का सामान राइफल वुमेन चेक करेगी, क्योंकि उन लोगों को सेफ एंड सिक्योर महसूस करवाया जाए, इसलिए। These rifle women have been a force multiplier and they have been bridging the gap between the forces and the locals. Not only we are using them in various operations as we use our own riflemen, but also the local citizens have been coming and reaching out to these rifle women and developing a special relationship with the army present in this area. Odisha ᱯᱚᱱᱚᱛ ᱨᱮᱱᱟᱜ ᱯᱨᱟᱭᱵᱷᱮᱴ ᱥᱠᱩᱞ ᱠᱚᱨᱮ ᱨᱮᱸᱜᱮᱡ ᱜᱷᱟᱨᱚᱸᱡᱽ ᱨᱮᱱ ᱥᱮᱪᱮᱫᱤᱭᱟᱹ ᱠᱚ ᱯᱷᱨᱤ ᱛᱮᱠᱚ ᱯᱟᱲᱦᱟᱜᱼᱟ᱾ 2021 ᱠᱷᱚᱱ 2022 ᱥᱮᱪᱮᱫ ᱥᱮᱨᱢᱟ ᱠᱷᱚᱱ ᱳᱰᱤᱥᱟ ᱯᱚᱱᱚᱛ ᱨᱮᱱᱟᱜ ᱡᱚᱛᱚ ᱯᱨᱟᱭᱵᱷᱮᱴ ᱥᱠᱩᱞ ᱠᱚᱨᱮ ᱥᱟᱭᱠᱟᱲᱟ 25 ᱥᱤᱴ ᱠᱟᱛᱮ ᱨᱮᱸᱜᱮᱡ ᱥᱮᱪᱮᱫᱤᱭᱟᱹ ᱠᱚ ᱞᱟᱹᱜᱤᱫ ᱨᱤᱡᱟᱨᱵᱷᱮᱥᱚᱱ ᱫᱚᱦᱚ ᱟᱠᱟᱱᱟ᱾ ᱯᱚᱱᱚᱛ ᱨᱮᱱᱟᱜ ᱡᱚᱛᱚ ᱯᱨᱟᱭᱵᱷᱮᱴ ᱥᱠᱩᱞ ᱨᱮ ᱡᱮᱛᱮ ᱛᱮ 39,000 ᱜᱚᱴᱟᱝ ᱨᱤᱡᱟᱨᱵᱷᱮᱥᱚᱱ ᱥᱤᱴ ᱨᱮᱸᱜᱮᱡ ᱥᱮᱪᱮᱫᱤᱭᱟᱹ ᱠᱚ ᱞᱟᱹᱜᱤᱫ ᱢᱮᱱᱟᱜᱼᱟ᱾ ᱱᱤᱛ ᱫᱷᱟᱹᱵᱤᱡ ᱛᱮ 5,115 ᱥᱮᱪᱮᱫᱤᱭᱟᱹ ᱧᱩᱛᱩᱢ ᱠᱚ ᱛᱟᱹᱞᱠᱟᱹ ᱟᱠᱟᱫᱟ᱾ ᱳᱰᱤᱥᱟ ᱥᱚᱨᱠᱟᱨᱟᱜ ᱢᱟᱥ ᱮᱰᱩᱠᱮᱥᱚᱱ ᱵᱟᱹᱠᱷᱩᱞ ᱢᱤᱫᱴᱟᱝ ᱥᱯᱮᱥᱟᱞ ᱣᱮᱵ ᱯᱳᱨᱴᱟᱞ ᱮ ᱠᱷᱩᱞᱟᱹᱣ ᱟᱠᱟᱫᱟ᱾ ᱚᱱᱟ ᱫᱚ ᱦᱩᱭᱩᱜ ᱠᱟᱱᱟ www.pteparadarshodisha.government.in᱾ ᱱᱚᱰᱮ ᱠᱷᱚᱱ ᱨᱮᱸᱜᱮᱡ ᱜᱷᱟᱨᱚᱸᱡᱽ ᱨᱮᱱ ᱥᱮᱪᱮᱫᱤᱭᱟᱹ ᱠᱚ ᱵᱟᱹᱲᱛᱤ ᱠᱟᱛᱷᱟ ᱠᱚ ᱵᱟᱰᱟᱭ ᱫᱟᱲᱮᱭᱟᱜᱼᱟ᱾ 3 ᱠᱷᱚᱱ 4 ᱟᱱ ᱡᱩᱱ ᱦᱤᱞᱚᱜ ᱮᱠᱞᱚᱵᱽᱵᱚ ᱢᱚᱰᱮᱞ ᱥᱠᱩᱞ ᱨᱮᱱᱟᱜ ᱵᱷᱤᱛ ᱮ ᱩᱰᱷᱟᱹᱣ ᱥᱟᱹᱜᱩᱱᱟ ᱛᱟᱞᱢᱟ ᱢᱚᱱᱛᱨᱤ ᱚᱨᱡᱩᱱ ᱢᱩᱱᱰᱟ᱾ ᱡᱷᱟᱲᱠᱷᱚᱸᱰ ᱨᱮ ᱚᱱᱟ ᱥᱠᱩᱞ ᱫᱚ ᱜᱩᱨᱟᱵᱟᱸᱫᱷ ᱟᱨ ᱫᱷᱩᱞᱵᱟᱝᱜᱚᱲ ᱨᱮ ᱥᱚᱨᱠᱟᱨ ᱜᱚᱴᱟ ᱫᱤᱥᱚᱢ ᱨᱮ 452 ᱱᱟᱣᱟ ᱛᱮ ᱥᱠᱩᱞ ᱛᱮᱭᱟᱨ ᱨᱮᱭᱟᱜ ᱮ ᱜᱚᱴᱟ ᱟᱠᱟᱫᱟ᱾ ᱮᱠᱞᱚᱵᱽᱵᱚ ᱥᱠᱩᱞ ᱫᱚ ᱱᱚᱵᱳᱫᱚᱭᱟ ᱥᱠᱩᱞ ᱞᱮᱠᱟ ᱠᱚ ᱵᱮᱱᱟᱣᱟ ᱟᱨ ᱠᱷᱮᱞ ᱞᱟᱹᱜᱤᱫ ᱛᱮ ᱱᱟᱯᱟᱭ ᱥᱩᱵᱤᱫᱷᱟ ᱦᱚᱸ ᱛᱟᱦᱮᱱᱟ᱾ ᱴᱳᱠᱤᱭᱳ ᱚᱞᱤᱢᱯᱤᱠ 400 ᱢᱤᱴᱟᱨ ᱦᱟᱨᱰᱮᱞ ᱨᱮᱥ ᱞᱟᱹᱜᱤᱫ ᱛᱮ ᱠᱣᱟᱞᱤᱯᱷᱟᱭ ᱮᱱᱟᱭ ᱤᱱᱰᱤᱭᱟᱱ ᱱᱮᱵᱷᱤ ᱨᱮᱱ ᱮᱛᱷᱞᱤᱴ MP ᱡᱩᱵᱤᱨ᱾ 49.79 ᱥᱮᱠᱮᱱᱰ ᱨᱮ 400 ᱢᱤᱴᱟᱨ ᱦᱟᱨᱰᱮᱞ ᱨᱮᱥ ᱢᱩᱪᱟᱹᱫ ᱠᱟᱛᱮ ᱠᱣᱟᱞᱤᱯᱷᱟᱭ ᱮᱱᱟᱭ᱾ ᱤᱱᱰᱤᱭᱟᱱ ᱱᱮᱵᱷᱤ ᱨᱮᱱ ᱮᱛᱷᱞᱤᱴ MP ᱡᱟᱵᱤᱨ ᱴᱳᱠᱤᱭᱳ ᱚᱞᱤᱢᱯᱤᱠ 400 ᱢᱤᱴᱟᱨ ᱦᱟᱨᱰᱮᱞ ᱨᱮᱥ ᱨᱮᱱᱟᱜ ᱤᱵᱷᱮᱱᱴ ᱨᱮ ᱠᱣᱟᱞᱤᱯᱷᱟᱭ ᱮᱱᱟᱭ᱾ ᱯᱟᱧᱡᱟᱵ ᱨᱮᱱᱟᱜ ᱯᱟᱴᱤᱭᱟᱞᱟ ᱨᱮ ᱡᱟᱦᱟᱸ ᱤᱱᱴᱟᱨ ᱥᱴᱮᱴ ᱮᱛᱷᱞᱮᱴᱤᱠᱥ ᱤᱵᱷᱮᱱᱴ ᱪᱟᱞᱟᱜ ᱠᱟᱱᱟ, ᱚᱸᱰᱮ 42.38 ᱥᱮᱠᱮᱱᱰ ᱨᱮ 400 ᱢᱤᱴᱟᱨ ᱦᱟᱨᱰᱮᱞ ᱨᱮᱥ ᱢᱩᱪᱟᱹᱫ ᱠᱟᱛᱮ ᱜᱳᱞᱰ ᱢᱮᱰᱮᱞ ᱮ ᱦᱟᱢᱮᱴ ᱞᱮᱫᱟ᱾ 25 ᱥᱮᱨᱢᱟ ᱨᱤᱱᱤᱡ ᱱᱮᱵᱷᱤ ᱠᱮᱨᱟᱞᱟ ᱨᱮᱱᱟᱜ ᱢᱟᱞᱞᱟᱯᱩᱨᱟᱢ ᱨᱮ ᱛᱟᱭ ᱚᱲᱟᱜ᱾ ᱱᱤᱛ ᱩᱱᱤᱭᱟᱜ ᱣᱟᱨᱞᱰ ᱨᱮᱝᱠᱤᱝ ᱫᱚ 44᱾ ᱩᱱᱤ ᱜᱮ ᱯᱳᱭᱞᱳ ᱤᱱᱰᱤᱭᱟ ᱨᱮᱱ ᱠᱚᱲᱟ ᱮᱛᱷᱞᱮᱴ ᱦᱤᱥᱟᱹᱵ ᱛᱮ 400 ᱢᱤᱴᱟᱨ ᱦᱟᱨᱰᱮᱞ ᱨᱮᱥ ᱨᱮ ᱠᱣᱟᱞᱤᱯᱷᱟᱭ ᱮᱱᱟᱭ᱾ ᱱᱤᱭᱟᱹ ᱞᱟᱦᱟ ᱛᱤᱨᱞᱟᱹ ᱮᱛᱷᱞᱮᱴ PT Usha ᱞᱚᱥ ᱮᱧᱡᱮᱞᱥ ᱨᱮ 400 ᱢᱤᱴᱟᱨ ᱦᱟᱨᱰᱮᱞ ᱨᱮᱥ ᱨᱮ ᱵᱷᱟᱜᱮ ᱦᱟᱛᱟᱣ ᱞᱮᱫᱟᱭ᱾ ᱡᱟᱵᱤᱨ ᱟᱭᱢᱟ ᱱᱮᱥᱱᱟᱞ ᱟᱨ ᱤᱱᱴᱟᱨᱱᱮᱥᱱᱟᱞ ᱮᱛᱷᱞᱮᱴ ᱤᱵᱷᱮᱱᱴ ᱠᱚᱨᱮ ᱦᱚᱸ ᱵᱷᱟᱜᱮ ᱦᱟᱛᱟᱣ ᱠᱟᱫᱟᱭ᱾ 100 ᱢᱤᱴᱟᱨ ᱟᱨ 200 ᱢᱤᱴᱟᱨ ᱤᱵᱷᱮᱱᱴ ᱨᱮ ᱴᱳᱠᱤᱭᱳ ᱚᱞᱤᱢᱯᱤᱠ ᱨᱮ ᱠᱷᱮᱞ ᱞᱟᱹᱜᱤᱫ ᱠᱣᱟᱞᱤᱯᱷᱟᱭ ᱮᱱᱟᱭ ᱤᱱᱰᱤᱭᱟ ᱨᱮᱱ ᱮᱛᱷᱞᱤᱴ ᱫᱩᱛᱤ ᱪᱟᱸᱫᱽ᱾ ᱩᱱᱤᱭᱟᱜ ᱣᱟᱨᱞᱰ ᱨᱮᱝᱠᱤᱝ 100 ᱢᱤᱴᱟᱨ ᱨᱮ ᱱᱤᱛ ᱫᱚ 44 ᱟᱨ 200 ᱢᱤᱴᱟᱨ ᱨᱮ 51᱾ बेसिकली 100 मीटर, 200 मीटर में और रैंकिंग, वर्ल्ड रैंकिंग के हिसाब से 100 मीटर में 40 नंबर एंड 200 में 50 नंबर में रैंकिंग में मैं कवर कर रहा हूँ। मुझे बहुत प्राउड फील हो रहा है क्योंकि एक एथलीट मैं हूँ जो इंडिविजुअल इवेंट में 100, 200 में दोनों में सेकंड ओलंपिक खेल रहा हूँ। पहले तो 2016 रियो ओलंपिक में पार्टिसिपेट किया था मैंने 100 मीटर में बेसिकली। अभी 200 में भी मुझे चांस मिल रहा है और मेरा पूरा उम्मीद है मैं बहुत अच्छा परफॉर्मेंस करूँगी। इस सफलता का श्रेय मैं basically sports authority of India, Kiren Rijiju sir और मेरे स्टेट गवर्नमेंट, किट किड्स का जो प्रतिष्ठाता है डॉक्टर अच्युत सामंत सर, मैं सबको धन्यवाद दूंगी। उन्होंने मुझे ट्रेनिंग को उन्नत करने के लिए जो जो सपोर्टिंग ज़रूरत था वो सारा मुझे सपोर्ट किए थे। एथलेट फेडरेशन को भी धन्यवाद दूंगी। मेरा नेशनल कैंप में मेरा नाम डाला था उन्होंने, इसलिए मुझे नेशनल कैंप में 4 महीना से यहाँ पे रह के मैं ट्रेनिंग कर रहा हूँ। ᱱᱤᱛ ᱫᱷᱟᱹᱵᱤᱡ ᱛᱮᱱᱟᱜ ᱠᱷᱚᱵᱚᱨ ᱠᱚᱫᱚ ᱱᱚᱰᱮ ᱦᱟᱹᱵᱤᱡ ᱜᱮ᱾ ᱴᱨᱟᱭᱤᱵᱽ ᱴᱤᱵᱷᱤ ᱨᱮᱱᱟᱜ ᱮᱴᱟᱜ ᱠᱟᱹᱢᱤ ᱦᱚᱨᱟ ᱠᱚ ᱧᱮᱞ ᱞᱟᱹᱜᱤᱫ ᱛᱮ ᱧᱮᱞ ᱟᱠᱟ ᱛᱟᱦᱮᱱ ᱯᱮ ᱴᱨᱟᱭᱤᱵᱽ ᱴᱤᱵᱷᱤ᱾ ᱥᱟᱱᱟᱢ ᱠᱚᱜᱮ ᱡᱚᱦᱟᱨ᱾